क्या बात करो यार, ये तो फिर मैं जाता हूँ अस्पताल में। ᱡᱮᱴᱟ ᱦᱟᱢᱡᱟᱯᱩᱨ ᱨᱮ ᱵᱷᱤᱰᱤᱭᱳᱧ ᱛᱮᱭᱟᱨ ᱠᱟᱜᱼᱟ, ᱚᱱᱟ ᱫᱚ ᱦᱟᱸᱜ ᱚᱲᱟᱜ ᱨᱮ ᱪᱟᱞᱟᱣ ᱠᱟᱛᱮ ᱢᱚᱡᱽ ᱛᱮᱧ ᱞᱟᱹᱭ ᱟᱵᱚᱱᱟ᱾ ᱪᱮᱫᱟᱜ ᱵᱟᱝ ᱥᱮ ᱚᱸᱰᱮ ᱦᱚᱸ ᱢᱚᱡᱽ ᱛᱮ ᱵᱷᱤᱰᱤᱭᱳ ᱵᱟᱠᱚ ᱛᱮᱭᱟᱨ ᱦᱚᱪᱚ ᱟᱹᱫᱤᱧᱟ᱾ BSF ᱠᱚ ᱛᱟᱦᱮᱸ ᱞᱮᱱᱟ, ᱞᱟᱹᱴᱩ ᱞᱟᱹᱴᱩ, ᱞᱟᱹᱴᱩ ᱞᱟᱹᱴᱩ ᱫᱚ ᱵᱟᱝ, ᱞᱟᱹᱴᱩ ᱞᱟᱹᱴᱩ ᱞᱮᱵᱮᱞ ᱨᱮᱱ ᱯᱩᱞᱤᱥ ᱠᱚ ᱛᱟᱦᱮᱸ ᱞᱮᱱᱟ, BSF ᱟᱨᱠᱤ, ᱵᱚᱰᱟᱨ ᱥᱤᱠᱩᱨᱤᱴᱤ ᱯᱷᱳᱨᱥ᱾ ᱛᱚ ᱩᱱᱠᱩ ᱧᱮᱞᱛᱮ ᱤᱧ ᱦᱚᱸ ᱪᱮᱫ ᱞᱮᱠᱟ ᱵᱚᱛᱚᱨ ᱵᱚᱛᱚᱨ ᱜᱤᱧ ᱟᱹᱭᱠᱟᱹᱣ ᱠᱮᱫᱟ᱾ ᱟᱫᱚ ᱚᱱᱟ ᱞᱟᱹᱜᱤᱫ ᱛᱮ ᱵᱷᱤᱰᱤᱭᱳ ᱵᱟᱹᱧ ᱛᱮᱭᱟᱨ ᱫᱟᱲᱮᱭᱟᱫᱟ ᱚᱸᱰᱮ᱾ ᱛᱚ ᱜᱟᱛᱮ ᱠᱚ, ᱡᱚᱛᱚ ᱠᱷᱚᱡ ᱞᱟᱦᱟᱨᱮ ᱟᱯᱮ ᱴᱷᱮᱡ ᱤᱠᱟᱹᱧ ᱠᱷᱚᱡᱚᱜ ᱠᱟᱱᱟ, ᱪᱮᱫᱟᱜ ᱵᱟᱝ ᱥᱮ ᱠᱚᱭᱮᱠ ᱫᱤᱱ ᱠᱷᱚᱡ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱᱟ, ᱪᱮᱫᱟᱜ ᱵᱟᱝ ᱥᱮ ᱵᱷᱤᱰᱤᱭᱳ ᱦᱚᱸ ᱵᱟᱹᱧ ᱛᱮᱭᱟᱨ ᱫᱟᱲᱮᱭᱟᱜ ᱠᱟᱱᱟ᱾ ᱪᱮᱫ ᱠᱟᱨᱚᱱ ᱛᱮ? ᱚᱱᱟ ᱨᱮᱱᱟᱜ ᱢᱤᱫᱴᱤᱡ ᱠᱟᱨᱚᱱ ᱦᱚᱸ ᱦᱩᱭ ᱫᱟᱲᱮᱭᱟᱜᱼᱟ᱾ ᱛᱚ ᱪᱮᱫᱟᱜ ᱵᱟᱹᱧ ᱟᱯᱞᱳᱰ ᱮᱫᱟ, ᱪᱮᱫᱟᱜ ᱵᱟᱹᱧ ᱛᱮᱭᱟᱨ ᱮᱫᱟ ᱵᱷᱤᱰᱤᱭᱳ? ᱚᱱᱟ ᱠᱟᱨᱚᱱ ᱫᱚ ᱦᱩᱭᱩᱜ ᱠᱟᱱᱟ ᱰᱟᱝᱨᱟ ᱞᱮᱠᱟ ᱵᱟᱝ, ᱥᱟᱞᱟ, ᱰᱟᱝᱨᱟ ᱞᱮᱠᱟ ᱠᱷᱟᱴᱟᱜ ᱠᱟᱹᱱᱟᱹᱧ ᱤᱧ, ᱟᱨ ᱰᱟᱝᱨᱟ ᱦᱚᱸᱧ ᱠᱷᱟᱴᱟᱣᱮᱫ ᱠᱚᱣᱟ᱾ ᱛᱚ ᱠᱟᱹᱴᱤᱡ ᱵᱷᱤᱰᱤᱭᱳ ᱪᱮᱫ ᱞᱮᱠᱟᱧ ᱠᱷᱟᱴᱟᱜ ᱠᱟᱱᱟ, ᱚᱱᱟ ᱨᱮᱱᱟᱜ ᱵᱷᱤᱰᱤᱭᱳ ᱦᱚᱸ ᱧᱮᱞ ᱛᱟᱵᱚᱱ ᱯᱮ ᱛᱷᱚᱲᱟ᱾ ᱚᱲᱟᱜ ᱪᱟᱞᱟᱣ ᱠᱟᱛᱮ ᱦᱟᱸᱜ ᱟᱹᱰᱤ ᱡᱳᱨ ᱜᱮᱠᱚ ᱮᱜᱮᱨᱤᱧᱟ ᱦᱟᱸᱜ, ᱪᱮᱫᱟᱜ ᱵᱟᱝ ᱥᱮ ᱵᱩᱥᱩᱵ ᱯᱟᱞᱟ ᱦᱮᱱᱟᱜᱼᱟ, ᱵᱩᱥᱩᱵ ᱠᱤᱱ ᱯᱟᱞᱟᱭᱮᱫᱟ ᱤᱧ ᱜᱚᱜᱚ ᱛᱟᱹᱠᱤᱱ᱾ ᱟᱫᱚ ᱤᱧ ᱢᱟ ᱚᱱᱮ ᱥᱮᱛᱟᱜ ᱨᱮ ᱵᱷᱤᱰᱤᱭᱳ ᱟᱯᱞᱳᱰ ᱤᱧ ᱪᱟᱞᱟᱣ ᱟᱠᱟᱱ ᱵᱮᱜᱚᱨ ᱫᱟᱠᱟ ᱡᱚᱢ ᱛᱮ᱾ ᱚᱲᱟᱜ ᱤᱧ ᱪᱟᱞᱟᱣ ᱞᱮᱱ ᱜᱮ ᱪᱮᱫ ᱦᱩᱭᱩᱜ, ᱛᱚᱧ ᱥᱮᱴᱮᱨ ᱦᱮᱡ ᱮᱱᱟ ᱦᱟᱸᱜ ᱚᱲᱟᱜ᱾ ᱡᱚᱛᱚ ᱦᱚᱲ ᱴᱮᱨᱟ ᱴᱮᱨᱟ ᱠᱚ ᱠᱚᱭᱚᱜ ᱟᱹᱧ ᱠᱟᱱᱟ ᱚᱲᱟᱜ ᱦᱮᱡ ᱠᱟᱛᱮ ᱢᱟ᱾ ᱚᱠᱚᱭ ᱦᱚᱸ ᱢᱚᱡᱽ ᱛᱮᱫᱚ ᱵᱟᱠᱚ ᱜᱟᱞᱢᱟᱨᱟᱜ ᱠᱟᱱᱟ᱾ ᱦᱟᱹᱱᱤ ᱧᱮᱞᱮ ᱢᱮ ᱵᱷᱩᱣᱟᱹ ᱪᱮᱫ ᱞᱮᱠᱟ ᱜᱚᱥᱚ ᱜᱚᱥᱚ᱾ ᱞᱮᱴ ᱠᱟᱹᱱᱟᱹᱧ ᱵᱟᱝ, ᱚᱱᱛᱮ ᱨᱮ ᱪᱮᱫ ᱤᱧ ᱪᱮᱠᱟᱭᱮᱫ ᱛᱟᱦᱮᱱᱟ ᱩᱱᱟᱹᱜ ᱜᱷᱟᱹᱲᱤᱡ? ᱦᱟᱢᱡᱟᱯᱩᱨ ᱨᱮᱱᱟᱜ ᱯᱨᱳᱜᱨᱟᱢ ᱤᱧ ᱧᱮᱞ ᱦᱚᱪᱚᱭᱮᱫ ᱵᱚᱱᱟ, ᱛᱚ ᱢᱟ ᱧᱮᱞ ᱛᱟᱵᱚᱱ ᱯᱮ᱾ ᱛᱚ ᱱᱚᱰᱮ ᱯᱮᱱᱰᱮᱞ ᱨᱮ ᱫᱩᱲᱩᱵ ᱠᱟᱛᱮ ᱦᱚᱸ ᱪᱮᱫ ᱞᱮᱠᱟ ᱪᱚᱝ ᱟᱹᱭᱠᱟᱹᱜ ᱠᱟᱱᱟ, ᱨᱮᱭᱟᱲ ᱫᱷᱟᱨᱟ, ᱨᱮᱭᱟᱲ ᱨᱮᱭᱟᱲ ᱤᱧ ᱟᱹᱭᱠᱟᱹᱣ ᱮᱫᱟ᱾ ᱪᱮᱫᱟᱜ ᱵᱟᱝ ᱥᱮ ᱥᱤᱛᱩᱝ ᱵᱟᱝ ᱟᱹᱭᱠᱟᱹᱜ ᱠᱟᱱᱟ, ᱚᱱᱟ ᱞᱟᱹᱜᱤᱫ ᱛᱮ ᱨᱮᱭᱟᱲ ᱧᱚᱜ ᱟᱹᱭᱠᱟᱹᱜ ᱠᱟᱱᱟ᱾ ᱧᱮᱞ ᱫᱟᱲᱮᱭᱟᱜ ᱠᱟᱱᱟ ᱯᱮ, ᱥᱮᱞᱯᱷᱤ ᱠᱚ ᱦᱩᱭᱩᱜ ᱠᱟᱱᱟ᱾ ᱱᱚᱰᱮ ᱯᱨᱟᱭ ᱟᱭᱢᱟ ᱵᱟᱨ ᱜᱤᱧ ᱦᱮᱡ ᱵᱟᱲᱟ ᱟᱠᱟᱱᱟ, ᱱᱚᱝᱠᱟ ᱯᱨᱳᱜᱨᱟᱢ ᱦᱩᱭ ᱵᱟᱲᱟ ᱞᱮᱱᱠᱷᱟᱱ ᱟᱹᱰᱤ ᱱᱟᱯᱟᱭ ᱜᱮ ᱯᱨᱳᱜᱨᱟᱢ ᱧᱮᱞ ᱦᱮᱡ ᱵᱟᱲᱟ ᱟᱠᱟᱱᱟ᱾ जाओ, क्यों शर्मा रहे हो? अरे क्या बात करो यार, ये तो फिर मैं जाता हूँ। ᱥᱟᱯᱲᱟᱣ ᱠᱟᱱᱟ BSF ᱥᱟᱨ ᱠᱚ, ᱧᱮᱞ ᱫᱟᱲᱮ ᱠᱚ᱾ ᱛᱚ ᱫᱟᱜ ᱠᱚ ᱧᱩ ᱵᱟᱲᱟ ᱦᱩᱭ ᱞᱮᱱ ᱜᱮ, ᱛᱟᱨᱯᱚᱨᱮ ᱪᱮᱫ ᱠᱚ ᱯᱨᱳᱜᱨᱟᱢ ᱦᱩᱭᱩᱜ ᱠᱟᱱᱟ ᱛᱷᱚᱲᱟ ᱧᱮᱞ ᱦᱩᱭᱩᱜᱼᱟ ᱦᱟᱸᱜ ᱠᱤᱪᱷᱩ ᱠᱷᱚᱱ ᱯᱚᱨ᱾ ᱣᱮᱴᱤᱝ ᱨᱮ ᱛᱟᱦᱮᱱ ᱛᱟᱵᱚᱱ ᱯᱮ, ᱵᱷᱤᱰᱤᱭᱳ ᱮᱦᱚᱵ ᱠᱷᱚᱱ ᱧᱮᱞ ᱛᱟᱵᱚᱱ ᱯᱮ᱾ ᱱᱤᱛᱚᱜ ᱫᱚ ᱫᱟᱜ ᱤᱧ ᱧᱩ ᱵᱟᱲᱟ ᱠᱟᱜ ᱞᱮᱜᱮ᱾ और बच्चों ने भी बहुत बढ़िया कार्यक्रम किया। 1971 वॉर की 50th anniversary चल रही है। ᱚᱱᱮ ᱪᱷᱚᱵᱤ ᱠᱚᱠᱚ ᱧᱮᱞ ᱦᱚᱪᱚᱜ ᱠᱟᱱᱟ, ᱪᱮᱫ ᱞᱮᱠᱟ, ᱛᱤᱱᱟᱹᱜ ᱥᱟᱞ ᱨᱮ ᱪᱮᱫ ᱪᱮᱠᱟ ᱞᱮᱱᱟ᱾ ᱵᱟᱹᱧ ᱞᱟᱹᱭᱮᱫ ᱛᱟᱦᱮᱱᱚᱜ ᱜᱮᱭᱟ ᱡᱮ ᱚᱲᱟᱜ ᱨᱮᱧ ᱪᱟᱞᱟᱣ ᱞᱮᱱᱠᱷᱟᱱ ᱦᱟᱸᱜ ᱟᱹᱰᱤ ᱡᱳᱨ ᱠᱚ ᱨᱟᱸᱜᱟᱣ ᱠᱟᱱᱟ ᱦᱟᱸᱜ, ᱪᱮᱫᱟᱜ ᱵᱟᱝ ᱥᱮ ᱵᱟᱹᱧ ᱜᱮᱢᱮᱨ ᱜᱚᱲᱚ ᱟᱠᱟᱫ ᱠᱚᱣᱟ ᱵᱟᱝ ᱵᱩᱥᱩᱵ ᱠᱚ, ᱚᱱᱟ ᱠᱷᱟᱹᱛᱤᱨ ᱛᱮ᱾ ᱱᱤᱛᱚᱜ ᱰᱟᱹᱵᱽᱨᱟᱹ ᱥᱟᱯᱷᱟ ᱵᱟᱲᱟ ᱠᱟᱛᱮ ᱱᱤᱛᱚᱜ ᱤᱧ ᱜᱮᱢᱮᱨᱟ ᱵᱚᱞᱮ, ᱤᱧ ᱵᱟᱵᱟ ᱫᱚ ᱚᱞᱨᱮᱰᱤ ᱜᱮᱢᱮᱨ ᱠᱟᱱ ᱜᱮᱭᱟ᱾ ᱤᱱᱟᱹ ᱵᱩᱥᱩᱵ ᱫᱚ ᱛᱮᱦᱤᱧ ᱥᱮᱛᱟᱜ ᱵᱮᱞᱟ ᱠᱤᱱ ᱯᱟᱞᱟ ᱧᱚᱜ ᱠᱮᱫᱟ, ᱟᱨᱦᱚᱸ ᱟᱭᱢᱟ ᱩᱛᱟᱹᱨ ᱟᱹᱜᱩ ᱨᱮᱱᱟᱜ ᱵᱟᱹᱠᱤ ᱦᱮᱱᱟᱜᱼᱟ᱾ ᱪᱮᱫ ᱮ ᱢᱮᱱᱫᱟ? ᱵᱤᱥᱴᱤ ᱨᱮᱠᱚ ᱱᱚᱰᱮ ᱦᱳᱲᱳ ᱠᱚ ᱛᱟᱥᱮ ᱠᱟᱫᱟ᱾ ᱦᱮᱸ᱾ ᱦᱮᱸ᱾ ᱟᱨ ᱢᱤᱫ ᱪᱤᱯᱩᱫ ᱦᱳᱲᱳᱭ ᱟᱹᱜᱩ ᱠᱟᱣᱫᱤᱧ, ᱢᱤᱛᱟᱹᱧ ᱠᱟᱱᱟ, "ᱪᱮᱫ?" ᱚᱠᱚᱭ? ᱵᱤᱥᱴᱤ? ᱵᱤᱥᱴᱤ, ᱦᱮᱸ᱾ ᱦᱮᱸ, ᱰᱮ ᱰᱮ ᱜᱤᱫᱽᱨᱟᱹ ᱩᱱᱤᱴᱟᱜ, ᱩᱱᱤ ᱡᱮᱴᱟ ᱵᱷᱤᱰᱤᱭᱳ ᱨᱮᱧ ᱧᱮᱞ ᱦᱚᱪᱚ ᱵᱟᱲᱟ ᱯᱮᱭᱟ, ᱩᱱᱤ ᱜᱮ᱾ ᱦᱮᱸ᱾ ᱟᱫᱚ ᱢᱤᱛᱟᱹᱧ ᱠᱟᱱᱟᱭ, "ᱪᱮᱫ? ᱪᱟᱣᱞᱮ ᱟᱹᱧ ᱢᱮ, ᱡᱚᱢᱟᱹᱧ᱾" ᱤᱧ ᱢᱟ ᱢᱩᱭ ᱠᱟᱛᱮ ᱨᱟᱴᱟᱭᱮᱫ ᱠᱟᱱᱟ, ᱟᱨ ᱩᱱᱠᱩ ᱠᱚ ᱦᱮᱡ ᱮᱱᱟ᱾ ᱦᱮᱸ, ᱦᱮᱸ, ᱚᱱᱠᱟ ᱜᱮ ᱰᱷᱚᱝ ᱵᱟᱲᱟᱭ ᱢᱮ, ᱟᱢ ᱫᱚ ᱨᱤᱯᱤ ᱜᱮ ᱪᱟᱣᱞᱮ ᱡᱚᱢ ᱦᱚᱪᱚᱭᱮᱢ᱾ ᱚ᱾ ᱦᱩᱲᱩ ᱜᱮᱢᱮᱨ ᱟᱨ ᱵᱩᱥᱩᱵ ᱜᱮᱢᱮᱨ ᱫᱚ ᱮᱠᱮ ᱜᱮᱭᱟ᱾ ᱛᱚ ᱛᱤᱱᱟᱹᱜ ᱡᱷᱟᱹᱞᱮᱢ ᱤᱫᱤᱭᱟ, ᱩᱱᱟᱹᱜ ᱜᱮ ᱦᱟᱢᱟᱞ ᱪᱟᱞᱟᱜᱼᱟ᱾ ᱠᱮᱵᱚᱞ ᱢᱤᱫ ᱫᱷᱟᱣ ᱦᱩᱭᱮᱱ ᱛᱤᱧᱟᱹ, ᱢᱤᱫ ᱫᱷᱟᱣ᱾ ᱠᱮᱵᱚᱞᱤᱧ ᱥᱩᱨᱩᱵᱟᱛ ᱠᱮᱫᱟ ᱟᱨᱠᱤ ᱤᱧ ᱫᱚ᱾ ᱛᱚ ᱞᱟᱸᱜᱟ ᱫᱚ ᱵᱟᱹᱧ ᱞᱟᱸᱜᱟᱣ ᱠᱟᱱᱟ, ᱟᱞᱥᱤᱭᱟᱹ ᱜᱤᱭᱟᱹᱧ, ᱮᱠ ᱠᱟᱛᱷᱟᱭ ᱟᱞᱥᱤᱭᱟᱹ᱾ ᱵᱩᱥᱩᱵ ᱠᱤᱱ ᱚᱪᱚᱜ ᱪᱟᱵᱟ ᱠᱮᱫᱟ, ᱚᱸᱰᱮ ᱢᱤᱫᱴᱮᱡ ᱜᱩᱰᱩ ᱠᱤᱱ ᱜᱚᱡ ᱠᱮᱫᱮᱭᱟ᱾ ᱛᱚ ᱩᱱᱤ ᱜᱩᱰᱩ ᱨᱟᱯᱟᱜ ᱞᱟᱹᱜᱤᱫ ᱜᱮ ᱛᱷᱚᱲᱟ ᱴᱟᱭᱤᱢ ᱠᱚ ᱮᱢᱟᱣ ᱠᱟᱫᱤᱧᱟ᱾ ᱤᱧ ᱵᱟᱵᱟᱭ ᱠᱮᱢᱮᱨᱟ ᱫᱟ ᱛᱮ᱾ ये क्या होता है? ᱢᱟᱹᱨᱤᱪᱮᱢ ᱨᱤᱫ ᱫᱟ? ᱪᱮᱫᱟᱜ, ᱜᱩᱰᱩ ᱫᱚ ᱵᱟᱢ ᱩᱛᱩᱭᱟ? ᱜᱩᱰᱩ ᱢᱟ ᱩᱛᱩᱭ ᱦᱩᱭᱩᱜ ᱜᱮᱭᱟ᱾ ᱟᱡᱠᱮ ᱜᱩᱰᱩ ᱠᱷᱟᱭᱮᱜᱟ ᱨᱮ, ᱜᱩᱰᱩ ᱞᱮ ᱡᱚᱢ ᱠᱚᱣᱟ᱾ ᱨᱟᱯᱟᱜᱮᱢ ᱫᱚ᱾ ᱚᱱᱟᱛᱮ ᱢᱟᱹᱨᱤᱪ ᱠᱚᱧ ᱨᱤᱫ ᱱᱤᱛ ᱠᱷᱚᱡ ᱜᱮ ᱩᱞᱤ ᱫᱟᱜ ᱡᱚᱨᱚᱜ ᱠᱟᱱ ᱛᱤᱧᱟ᱾ ᱛᱟᱦᱞᱮ ᱞᱟᱹᱭ ᱯᱮᱥᱮ, ᱛᱤᱱᱟᱹᱜ ᱥᱤᱵᱤᱞ ᱩᱛᱩ ᱦᱩᱭᱩᱜᱼᱟ ᱜᱩᱰᱩ᱾ ᱪᱟᱢᱰᱚᱞᱤᱧ ᱡᱚᱢ ᱛᱟᱭᱟ, ᱠᱟᱴᱟ ᱦᱚᱸᱧ ᱡᱚᱢ ᱛᱟᱭᱟ, ᱞᱩᱛᱩᱨᱤᱧ ᱡᱚᱢ ᱛᱟᱭᱟ᱾ ᱠᱤᱪᱷᱩ ᱛᱷᱚᱲᱟ ᱵᱩᱥᱩᱵ ᱛᱟᱦᱮᱸ ᱞᱮᱱᱟ, ᱚᱱᱟ ᱠᱤᱱ ᱚᱪᱚᱜ ᱪᱟᱵᱟ ᱠᱟᱛᱮ ᱚᱸᱰᱮ ᱫᱟᱜ ᱫᱩᱞ ᱛᱮᱠᱤᱱ ᱜᱚᱡ ᱠᱮᱫᱮᱭᱟ ᱱᱩᱭ ᱫᱚ᱾ ᱟᱹᱰᱤ ᱥᱤᱵᱤᱞ᱾ ᱟᱹᱰᱤ ᱥᱤᱵᱤᱞ, ᱟᱹᱰᱤ ᱥᱤᱵᱤᱞ᱾ ᱟᱢ ᱢᱟ ᱵᱮᱨᱮᱞ ᱛᱮᱜᱮᱢ ᱡᱚᱢᱮ᱾ ᱵᱮᱨᱮᱞ ᱱᱟ ᱜᱷᱟᱱᱴᱟ ᱟᱹᱰᱤ ᱱᱟᱯᱟᱭ ᱥᱤᱵᱤᱞ ᱠᱟᱱᱟ᱾ ᱵᱟᱥ, ᱱᱚᱛᱮ ᱫᱚᱞᱮ ᱩᱛᱩ ᱠᱚᱣᱟ, ᱩᱛᱩ ᱠᱟᱛᱮ ᱞᱮ ᱡᱚᱢᱟ ᱱᱚᱛᱮ ᱫᱚ, ᱵᱩᱡᱷᱟᱹᱣ? ᱡᱚᱛᱚ ᱡᱩᱫᱤ ᱤᱧ ᱜᱤᱧ ᱡᱚᱢ ᱪᱟᱵᱟᱭ ᱠᱷᱟᱡ, ᱚᱲᱟᱜ ᱨᱮᱱ ᱦᱚᱲ ᱫᱚ ᱪᱮᱫ ᱠᱚ ᱡᱚᱢᱟ? ᱵᱟᱝ ᱥᱮ ᱪᱮᱫ? ᱦᱚᱲᱟᱜ ᱡᱤᱞ ᱫᱚ ᱵᱟᱝ, ᱢᱤᱫᱴᱮᱡ ᱜᱩᱰᱩ ᱫᱚ ᱵᱟᱝ, ᱟᱨᱦᱚᱸ ᱥᱮᱛᱟᱜ ᱵᱮᱞᱟ ᱨᱤᱱᱤᱡ ᱜᱩᱰᱩ ᱟᱨᱦᱚᱸ ᱠᱚ ᱛᱟᱦᱮᱸ ᱞᱮᱱᱟ᱾ ᱩᱱᱠᱩ ᱫᱚ ᱜᱮᱫ ᱠᱟᱛᱮ ᱠᱚ ᱫᱚᱦᱚ ᱟᱠᱟᱫ ᱠᱚ ᱛᱟᱦᱮᱱᱟ, ᱤᱧ ᱵᱟᱵᱟᱭ ᱜᱮᱫ ᱠᱟᱛᱮ ᱫᱚᱦᱚ ᱟᱠᱟᱫ ᱠᱚ ᱛᱟᱦᱮᱱᱟ᱾ ᱪᱮᱫ ᱯᱮ ᱢᱮᱱ ᱦᱚᱪᱚᱭᱮᱫ ᱛᱟᱵᱚᱱᱟ? ᱟᱫᱚ ᱜᱩᱰᱩ ᱡᱤᱞ ᱡᱚᱡᱚᱢ ᱥᱟᱱᱟ ᱠᱟᱱᱟ ᱥᱮ ᱵᱟᱝ? ᱤᱧ ᱫᱚ ᱡᱟᱦᱟᱱ ᱡᱤᱞ ᱜᱮ ᱡᱚᱡᱚᱢ ᱥᱟᱱᱟᱧᱟ, ᱯᱩᱥᱤ ᱟᱨ ᱥᱮᱛᱟ ᱡᱤᱞ ᱵᱟᱫ ᱠᱟᱛᱮ᱾ ᱡᱚᱛᱚ ᱵᱤᱧ ᱡᱤᱞ ᱦᱚᱸᱧ ᱡᱚᱢ ᱜᱮᱭᱟ, ᱟᱹᱰᱤ ᱤᱭᱟᱹ ᱠᱟᱱ ᱛᱤᱧᱟ, ᱯᱷᱮᱵᱟᱨᱮᱴ ᱠᱟᱱ ᱛᱤᱧᱟ ᱡᱟᱢᱲᱚ ᱵᱤᱧ ᱡᱚᱢ ᱫᱚ᱾ ᱧᱟᱢ ᱞᱮᱠᱚ ᱠᱷᱟᱡ ᱤᱧ ᱡᱚᱢ ᱠᱚᱣᱟ᱾ ᱤᱧᱟᱹᱜ ᱪᱮᱱᱮᱞ ᱯᱮ ᱱᱟᱣᱟ ᱜᱮ, ᱥᱟᱵᱥᱠᱨᱟᱭᱤᱵ ᱠᱟᱹᱛᱤᱧ ᱯᱮ, ᱵᱮᱞ ᱟᱭᱠᱚᱱ ᱥᱟᱶᱛᱮ ᱫᱟᱵᱟᱣ ᱠᱟᱹᱛᱤᱧ ᱯᱮ᱾ ᱵᱤᱧ ᱡᱚᱢ, ᱛᱚᱨᱦᱚᱫ ᱡᱚᱢ, ᱦᱟᱹᱠᱩ ᱡᱚᱢ, ᱡᱟ ᱦᱮᱱᱟᱜᱼᱟ ᱡᱚᱢ ᱡᱤᱱᱤᱥ, ᱚᱱᱠᱟᱱ ᱵᱷᱤᱰᱤᱭᱳ ᱛᱮᱭᱟᱨ ᱛᱟᱵᱚᱱᱟᱹᱧ᱾ ᱟᱫᱚ ᱫᱚᱠᱟᱱᱮᱢ ᱪᱟᱞᱟᱜ ᱠᱟᱱ ᱡᱮ? ᱫᱚᱠᱟᱱᱮ ᱪᱟᱞᱟᱜ ᱧᱟᱢ ᱠᱮᱫᱤᱧᱟᱢ? ᱟᱨ ᱫᱚᱠᱟᱱ ᱯᱚᱭᱥᱟ ᱥᱟᱵ ᱠᱟᱫᱟ, ᱫᱚᱠᱟᱱᱮ ᱪᱟᱞᱟᱜ ᱞᱟᱹᱜᱤᱫ, ᱞᱟᱹᱰᱩ ᱡᱚᱢ ᱞᱟᱹᱜᱤᱫ, ᱟᱨ ᱤᱧ ᱫᱚ ᱵᱟᱭ ᱮᱢᱟᱹᱧᱟ᱾ 4 ᱴᱟᱠᱟ ᱨᱮᱱᱟᱜ, 4 ᱴᱟᱠᱟ ᱛᱮ ᱪᱮᱫ ᱧᱟᱢᱚᱜᱼᱟ ᱢᱟᱥᱮ ᱞᱟᱹᱭ ᱢᱮ? ᱤᱧ ᱫᱚ ᱞᱟᱹᱰᱩᱢ ᱠᱤᱨᱤᱧ ᱟᱹᱜᱩ ᱛᱚᱨᱟᱭᱟ ᱤᱧ ᱦᱚᱸ᱾ ᱪᱮᱫ ᱮᱢ ᱧᱟᱢᱟ? ᱤᱧ ᱦᱚᱸ ᱞᱟᱹᱰᱩᱢ ᱟᱹᱜᱩ ᱛᱚᱨᱟᱭᱟ᱾ ᱪᱮᱫ, 4 ᱴᱟᱠᱟ ᱛᱮ ᱪᱮᱫ ᱮᱢ ᱧᱟᱢᱟ? ᱯᱚᱭᱥᱟ ᱤᱢᱟᱹᱧ ᱢᱮ ᱫᱮ᱾ ᱫᱚᱠᱟᱱ ᱠᱷᱚᱱ ᱦᱤᱡᱩᱜ ᱥᱚᱢᱚᱭ ᱡᱚᱢ ᱪᱟᱵᱟᱭᱟ᱾ ᱦᱟᱸᱰᱮ ᱜᱚᱜᱚᱣᱟᱜ ᱯᱚᱭᱥᱟ ᱦᱮᱱᱟᱜᱼᱟ, ᱚᱸᱰᱮ ᱯᱚᱭᱥᱟ ᱤᱫᱤ ᱛᱟᱭ ᱢᱮ, ᱤᱧ ᱦᱚᱸ ᱞᱟᱹᱰᱩᱢ ᱟᱹᱜᱩ ᱛᱚᱨᱟᱭᱟ᱾ ᱵᱟᱹᱦᱩ ᱫᱚ ᱪᱟᱞᱟᱣ ᱮᱱᱟ ᱫᱚᱠᱟᱱ, ᱟᱨ ᱤᱧ ᱫᱚ ᱱᱚᱜᱼᱚᱭ ᱢᱮᱨᱚᱢᱤᱧ ᱤᱫᱤᱭᱮᱫ ᱠᱤᱱᱟ᱾ ᱡᱚᱢ ᱥᱮ ᱵᱟᱝ? ᱩᱞᱤ ᱫᱟᱜ ᱡᱚᱨᱚᱜ ᱠᱟᱱ ᱛᱤᱧᱟ, ᱠᱟᱛᱷᱟ ᱵᱟᱹᱧ ᱡᱚᱢ ᱠᱟᱫᱟ᱾ ᱢᱮᱛᱟᱧ ᱠᱩᱞᱤ ᱠᱤᱫᱤᱧᱟ, ᱡᱚᱢᱟᱢ ᱥᱮ ᱵᱟᱝ? ᱟᱨᱮ, ᱵᱟᱢ ᱡᱚᱢ ᱠᱷᱟᱡ ᱠᱟᱹᱴᱤᱡ ᱞᱟᱹᱰᱩ ᱫᱚ, ᱠᱟᱹᱴᱤᱡ ᱜᱮ ᱵᱟᱝ? ᱞᱟᱹᱰᱩ ᱫᱚ ᱡᱟᱦᱟᱸᱭ ᱠᱚ ᱟᱹᱜᱩᱭ ᱠᱚ ᱠᱩᱞᱤ ᱠᱚᱣᱟ, ᱡᱚᱢᱟᱢ ᱥᱮ ᱵᱟᱝ? ᱟᱨᱮ, ᱮᱢᱟᱭ ᱥᱮ, ᱡᱚᱢ ᱫᱟ, ᱡᱚᱢᱟ᱾ ᱠᱩᱥᱤᱭᱟᱜ ᱨᱮᱦᱚᱸ ᱞᱟᱭᱤᱠ ᱯᱮ, ᱵᱟᱯᱮ ᱠᱩᱥᱤᱭᱟᱜ ᱨᱮᱦᱚᱸ ᱞᱟᱭᱤᱠ ᱯᱮ, ᱟᱨ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱮᱨᱚᱢᱟᱜ ᱟᱹᱭᱴᱷᱟᱹ᱾ ᱟᱹᱰᱤ ᱫᱩᱞᱟᱹᱲᱤᱭᱟᱹ ᱢᱮᱨᱚᱢ ᱠᱟᱱ ᱛᱟᱞᱮᱭᱟ᱾ ᱛᱷᱟᱢᱵᱱᱮᱞ ᱛᱮᱭᱟᱨᱚᱜᱼᱟ ᱱᱚᱰᱮ ᱠᱷᱚᱡ ᱜᱮ, ᱛᱷᱟᱢᱵᱱᱮᱞ ᱤᱧ ᱛᱮᱭᱟᱨᱟ ᱱᱚᱰᱮ ᱠᱷᱚᱡ ᱜᱮ᱾